ᱢᱟᱲᱟᱝ ᱥᱮᱫ ᱠᱚ ᱞᱟᱦᱟᱜ ᱢᱟ ᱢᱮᱱᱛᱮ ᱦᱳᱥᱴᱮᱞ ᱠᱤᱱ ᱵᱮᱱᱟᱣ ᱞᱮᱫ ᱛᱟᱦᱮᱸ ᱫᱚ᱾ ᱩᱱᱠᱤᱱ ᱡᱚᱠᱷᱚᱱ ᱠᱤᱱ ᱧᱮᱞ ᱠᱮᱫᱼᱟ ᱡᱮ ᱵᱟᱝᱟ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱠᱤᱱ ᱛᱟᱦᱮᱸ ᱠᱟᱱᱟ, ᱩᱱᱠᱤᱱ ᱵᱤᱨᱳᱫᱷ ᱨᱮ, ᱢᱮᱱᱠᱷᱟᱱ ᱟᱵᱚ ᱜᱮ ᱵᱟᱝ ᱵᱚ ᱠᱩᱥᱤᱭᱟᱜ ᱠᱤᱱᱟ, ᱟᱹᱠᱤᱱ ᱵᱤᱨᱳᱫᱷ ᱵᱚᱱ ᱛᱤᱸᱜᱩᱭᱮᱱᱟ᱾ ᱵᱟᱹᱭ ᱵᱟᱹᱭ ᱛᱮ ᱟᱹᱠᱤᱱᱟᱜ ᱟᱱᱫᱳᱞᱚᱱ ᱦᱟᱹᱥᱩᱨ ᱮᱱᱟ᱾ ᱦᱟᱹᱥᱩᱨ ᱮᱱ ᱯᱚᱨᱮ ᱡᱚᱠᱷᱚᱱ 1986 ᱨᱮ ᱟᱡᱥᱩᱣᱟᱜ ᱢᱩᱵᱷᱢᱮᱱᱴ ᱚᱰᱚᱠ ᱮᱱᱟ, ᱟᱡᱥᱩᱣᱟᱜ ᱢᱩᱵᱷᱢᱮᱱᱴ ᱛᱟᱭᱚᱢ ᱟᱨᱦᱚᱸ ᱮᱵᱷᱮᱱ ᱨᱩᱣᱟᱹᱲ ᱟᱠᱟᱱᱟ᱾ ᱮᱵᱷᱮᱱ ᱨᱩᱣᱟᱹᱲ ᱯᱚᱨᱮ ᱱᱤᱛᱚᱜ ᱟᱨᱦᱚᱸ ᱵᱚᱱ ᱦᱟᱹᱥᱩᱨ ᱟᱠᱟᱱᱟ᱾ ᱦᱟᱹᱥᱩᱨ ᱟᱠᱟᱱ ᱵᱮᱲᱟ ᱨᱮ ᱟᱵᱚᱣᱟᱜ ᱱᱤᱛᱚᱜ ᱠᱟᱹᱢᱤ ᱪᱮᱫ? ᱟᱵᱚ ᱢᱟᱲᱟᱝ ᱟᱹᱜᱤᱞ ᱦᱟᱯᱲᱟᱢ ᱠᱚ ᱡᱟᱦᱟᱸ ᱠᱚ ᱟᱱᱫᱳᱞᱚᱱ ᱟᱠᱟᱫᱼᱟ, ᱟᱱᱫᱳᱞᱚᱱ ᱛᱟᱭᱚᱢ ᱟᱵᱚ ᱦᱚᱠ ᱪᱮᱫ ᱵᱚᱱ ᱧᱟᱢ ᱟᱠᱟᱫᱼᱟ, ᱚᱱᱟᱛᱮ ᱟᱹᱞᱤᱧ ᱞᱤᱧ ᱢᱮᱱᱟ, ᱱᱟᱥᱮᱱᱟᱜ ᱛᱩᱞᱟᱹ ᱯᱟᱹᱭᱞᱟᱹ ᱱᱤᱛᱚᱜ ᱫᱚᱨᱠᱟᱨ ᱠᱟᱱ ᱜᱮᱭᱟ᱾ ᱱᱤᱛᱚᱜᱟᱜ ᱯᱚᱨᱤᱥᱛᱷᱤᱛᱤ ᱵᱚᱱ ᱧᱮᱞᱟ, ᱢᱟᱹᱡᱷᱤ ᱯᱟᱨᱜᱟᱱᱟ ᱠᱚ, ᱢᱟᱹᱡᱷᱤ ᱵᱮᱵᱚᱥᱛᱷᱟ ᱨᱮ, ᱯᱟᱨᱜᱟᱱᱟ ᱵᱮᱵᱚᱥᱛᱷᱟ ᱨᱮ, ᱥᱟᱶᱛᱟ ᱵᱮᱵᱚᱥᱛᱷᱟ ᱨᱮ ᱟᱵᱚᱣᱟᱜ ᱦᱚᱠ ᱟᱨ ᱟᱹᱭᱫᱟᱹᱨᱤ ᱢᱮᱱᱟᱜᱼᱟ ᱪᱮ ᱵᱟᱝᱟ? ᱱᱤᱛᱚᱜ ᱡᱩᱫᱤ ᱡᱟᱦᱟᱸ ᱯᱮᱥᱟ ᱮᱠᱴ ᱠᱚ ᱢᱮᱱᱟ, Panchayat Extension to Schedule Area ᱡᱟᱦᱟᱸ ᱵᱚᱱ ᱢᱮᱱᱮᱜᱼᱟ ᱱᱟᱦᱟᱜ ᱯᱮᱥᱟ, ᱯᱮᱥᱟ ᱨᱮ ᱜᱨᱟᱢᱚ ᱥᱚᱵᱷᱟ ᱨᱮ, ᱥᱚᱢᱯᱩᱨᱱᱚ ᱜᱨᱟᱢᱚ ᱥᱚᱵᱷᱟ ᱨᱮᱱᱟᱜ ᱚᱫᱷᱤᱠᱟᱨ ᱮᱢ ᱟᱠᱟᱫᱟᱭ᱾ ᱢᱮᱱᱠᱷᱟᱱ ᱜᱨᱟᱢᱚ ᱥᱚᱵᱷᱟ ᱪᱮᱫ ᱠᱟᱱᱟ? ᱟᱵᱚᱨᱮᱱ ᱥᱚᱨᱯᱚᱧᱪ ᱡᱩᱫᱤ ᱵᱟᱠᱚ ᱞᱟᱹᱭ ᱟᱵᱚᱱ ᱠᱟᱱᱟ, ᱟᱵᱚᱨᱮᱱ ᱜᱨᱟᱢ ᱯᱚᱧᱪᱟᱭᱮᱛ ᱨᱮ BLO ᱢᱮᱱᱟᱜ ᱠᱚᱣᱟ, GRS ᱢᱮᱱᱟᱜ ᱠᱚᱣᱟ, BDO ᱛᱩᱞᱩᱡ ᱛᱮᱦᱚᱸ ᱢᱮᱱᱟᱜ ᱠᱚᱣᱟ, GPO ᱛᱩᱞᱩᱡ ᱛᱮᱠᱚ ᱢᱮᱱᱟᱜ ᱠᱚᱣᱟ, ᱱᱩᱠᱩ ᱦᱚᱸ ᱜᱨᱟᱢ ᱥᱚᱵᱷᱟ ᱫᱚ ᱪᱮᱫ ᱠᱟᱱᱟ ᱴᱷᱤᱠ ᱛᱮ ᱵᱟᱠᱚ ᱞᱟᱹᱭ ᱟᱵᱚᱱ ᱠᱟᱱᱟ᱾ ᱡᱟᱦᱟᱸ ᱠᱚᱨᱮ ᱢᱟᱹᱡᱷᱤ ᱫᱚ ᱠᱷᱟᱹᱞᱤ ᱪᱷᱩᱛ ᱪᱷᱟᱹᱴᱭᱟᱹᱨ ᱢᱩᱨᱫᱟ ᱜᱚᱨᱱᱟ ᱥᱩᱢᱩᱝ ᱨᱮᱜᱮ ᱛᱟᱦᱮᱱ ᱠᱟᱱᱟᱭ, ᱢᱮᱱᱠᱷᱟᱱ ᱥᱚᱨᱠᱟᱨᱟᱜ ᱡᱳᱡᱚᱱᱟ ᱵᱮᱵᱚᱥᱛᱷᱟ ᱛᱮᱫᱚ ᱵᱟᱝ ᱠᱚ ᱦᱮᱡ ᱫᱟᱲᱮᱭᱟᱜ ᱠᱟᱱᱟ᱾ ᱚᱱᱟᱜᱮ ᱟᱹᱰᱤ ᱫᱩᱠ ᱨᱮᱱᱟᱜ ᱠᱟᱛᱷᱟ᱾ ᱛᱚ ᱚᱱᱟᱛᱮ ᱢᱟᱹᱡᱷᱤ ᱠᱚ ᱪᱮᱫ ᱞᱮᱠᱟᱨᱮ ᱵᱚᱱ ᱮᱵᱷᱮᱱ ᱦᱚᱪᱚ ᱠᱚᱣᱟ, ᱢᱟᱹᱡᱷᱤ ᱠᱚ ᱪᱮᱫ ᱞᱮᱠᱟ ᱵᱚᱱ ᱵᱟᱲᱟᱭ ᱦᱚᱪᱚ ᱠᱚᱣᱟ, ᱚᱱᱟ ᱤᱫᱤ ᱠᱟᱛᱮ 23-24 ᱨᱮᱱᱟᱜ ᱱᱚᱜᱼᱚᱭ ᱱᱟᱦᱟᱜ ᱫᱩᱯᱲᱩᱵ ᱫᱚᱦᱚ ᱟᱠᱟᱱᱟ ᱵᱷᱟᱨᱚᱛ ᱡᱟᱠᱟᱛ, ᱵᱟᱝᱢᱟ ᱯᱚᱱᱚᱛ ᱟᱹᱨᱤ ᱟᱹᱫᱤᱵᱟᱹᱥᱤ ᱠᱚᱣᱟᱜ ᱢᱤᱫ ᱢᱤᱫᱩᱱ ᱢᱮᱱᱟᱜᱼᱟ᱾ ᱥᱟᱶᱛᱮ ᱟᱞᱮ ᱠᱚ ᱦᱮᱡ ᱟᱠᱟᱱᱟ ᱚᱱᱟ ᱠᱷᱟᱹᱛᱤᱨ ᱡᱮ ᱟᱹᱛᱩ ᱯᱤᱪᱷᱤ ᱢᱟᱹᱡᱷᱤ ᱠᱚ ᱵᱮᱨᱮᱫ ᱠᱚᱣᱟ, ᱟᱠᱚᱣᱟᱜ ᱦᱚᱠ ᱟᱹᱭᱫᱟᱹᱨᱤ ᱢᱮᱱᱟᱜᱼᱟ ᱪᱮ ᱵᱟᱹᱱᱩᱜ ᱟᱱᱟ, ᱟᱠᱚ ᱦᱚᱸ ᱥᱚᱨᱠᱟᱨ ᱛᱩᱞᱩᱡ ᱛᱮ ᱥᱚᱨᱠᱟᱨᱟᱜ ᱡᱳᱡᱚᱱᱟ ᱨᱮᱠᱚ ᱯᱷᱚᱞᱳ ᱫᱟᱲᱮᱭᱟᱜᱼᱟ ᱪᱮ ᱵᱟᱝᱟ, ᱮᱱᱮᱡᱮᱜᱼᱟ ᱠᱚ, ᱥᱮᱨᱮᱧᱮᱜᱼᱟ ᱠᱚ, ᱱᱚᱣᱟ ᱨᱮ ᱟᱠᱚᱣᱟᱜ ᱚᱫᱷᱤᱠᱟᱨ ᱢᱮᱱᱟᱜᱼᱟ ᱪᱮ ᱵᱟᱝᱟ, ᱚᱱᱟ ᱠᱚᱨᱮ ᱱᱩᱠᱩ ᱯᱩᱭᱥᱟᱹ ᱠᱚ ᱧᱟᱢ ᱫᱟᱲᱮᱭᱟᱜᱼᱟ ᱪᱮ ᱵᱟᱝᱟ᱾ ᱢᱟᱹᱡᱷᱤ ᱠᱚ ᱛᱮᱦᱮᱧ ᱡᱩᱫᱤ ᱢᱤᱫᱴᱟᱝ ᱟᱠᱚ ᱠᱚ ᱟᱠᱷᱲᱟ ᱨᱮ ᱛᱮᱦᱮᱧ ᱨᱩᱥᱤᱠᱟ ᱢᱮᱱᱟᱭᱟ, ᱢᱤᱫᱴᱟᱝ ᱥᱟᱨᱴᱤᱯᱷᱤᱠᱮᱴ ᱵᱟᱭ ᱧᱟᱢ ᱫᱟᱲᱮᱭᱟᱜ ᱠᱟᱱᱟᱭ, ᱥᱮᱨᱮᱧ ᱵᱟᱰᱚᱦᱤ ᱩᱱᱤ ᱢᱤᱫᱴᱟᱝ ᱨᱚᱥᱤᱫ ᱵᱟᱭ ᱧᱟᱢ ᱫᱟᱲᱮᱭᱟᱜ ᱠᱟᱱᱟ, ᱟᱵᱚ ᱱᱚᱣᱟ ᱪᱮᱫ ᱠᱚᱞᱟᱠᱟᱨ ᱞᱟᱹᱜᱤᱫ ᱛᱮ ᱥᱟᱨᱴᱤᱯᱷᱤᱠᱮᱴ ᱵᱟᱵᱚ ᱮᱢ ᱫᱟᱲᱮᱭᱟᱭ ᱠᱟᱱᱟ᱾ ᱟᱵᱚᱨᱮᱱ ᱦᱚᱲ ᱡᱟᱦᱟᱸᱭ ᱠᱚ ᱠᱚᱞᱟᱠᱟᱨ ᱵᱷᱚᱛᱛᱟ ᱵᱟᱠᱚ ᱧᱟᱢ ᱫᱟᱲᱮᱭᱟᱜ ᱠᱟᱱᱟ, ᱡᱟᱦᱟᱸ ᱪᱮ ᱢᱤᱫ ᱦᱚᱲ ᱡᱩᱫᱤ ᱠᱚᱞᱟᱠᱟᱨ ᱵᱷᱚᱛᱛᱟ ᱡᱩᱫᱤ ᱧᱟᱢᱟ, ᱡᱟᱦᱟᱸ ᱯᱮᱱᱥᱚᱱ ᱵᱚᱱ ᱢᱮᱱᱮᱜᱼᱟ, 50 ᱵᱚᱪᱷᱚᱨ ᱦᱩᱭ ᱞᱮᱱᱠᱷᱟᱱ ᱩᱱᱤ ᱯᱮᱱᱥᱚᱱ ᱧᱟᱢᱟᱭ, ᱡᱟᱦᱟᱸ ᱪᱮ 1200 ᱴᱟᱠᱟ᱾ ᱟᱵᱚ ᱵᱚᱱ ᱥᱮᱪᱮᱫ ᱟᱠᱟᱱᱟ, ᱪᱤᱠᱟᱹᱛᱮ ᱚᱱᱟᱢ ᱩᱭᱦᱟᱹᱨ, ᱚᱱᱟᱢ ᱵᱟᱲᱟᱭᱟ, ᱛᱚᱵᱮ ᱛᱚ ᱚᱱᱟᱢ ᱯᱟᱸᱡᱟᱭᱟ᱾ ᱚᱱᱟ ᱢᱟ ᱵᱟᱵᱚᱱ ᱪᱮᱫ ᱟᱠᱟᱫᱼᱟ᱾ ᱱᱤᱛᱚᱜ ᱫᱚᱵᱚᱱ ᱢᱮᱱᱮᱜᱼᱟ, ᱜᱟᱱᱚᱜ ᱜᱮᱭᱟ ᱭᱟ, ᱜᱟᱱᱚᱜ ᱢᱮᱱ ᱠᱷᱟᱱ ᱜᱮ ᱡᱚᱛᱚᱣᱟᱜ ᱪᱟᱵᱟᱭᱮᱱᱟ᱾ ᱦᱟᱱᱛᱮ ᱫᱚᱢ ᱵᱟᱲᱟᱭ ᱨᱮᱦᱚᱸ ᱵᱟᱢ ᱵᱟᱲᱟᱭ ᱨᱮᱦᱚᱸ, ᱜᱟᱱᱚᱜ ᱠᱷᱟᱱ ᱫᱚ ᱡᱚᱛᱚᱣᱟᱜ ᱱᱟᱦᱟᱜ ᱴᱷᱤᱠ ᱜᱮᱭᱟ᱾ ᱚᱱᱮ ᱚᱱᱠᱟ᱾ ᱟᱫᱚ ᱚᱱᱟᱜᱤᱧ ᱢᱮᱱᱮᱜᱼᱟ, ᱤᱧ ᱫᱩᱧ ᱠᱷᱚᱡᱚᱜ ᱠᱟᱱᱟ, ᱢᱟᱱᱮ, ᱟᱵᱚ ᱱᱤᱛ ᱢᱟ ᱟᱹᱰᱤ ᱠᱚᱲᱟ ᱵᱚᱱ ᱯᱟᱹᱨᱤᱥ ᱵᱟᱯᱞᱟ ᱨᱮ ᱚᱱᱠᱟ ᱥᱟᱞᱟ ᱵᱟᱪᱷᱟᱣ ᱞᱮᱠᱷᱟᱱ ᱟᱹᱛᱩ ᱯᱤᱪᱷᱤ ᱢᱮᱱᱟᱜ ᱵᱚᱱ ᱜᱮᱭᱟ᱾ ᱟᱫᱚ ᱤᱧ ᱫᱚ ᱱᱚᱣᱟᱧ ᱢᱮᱱᱮᱜᱼᱟ, ᱛᱤᱱᱟᱹᱜ ᱠᱷᱚᱱ ᱛᱤᱱᱟᱹᱜ ᱠᱷᱟᱱ ᱫᱚ, ᱢᱟᱱᱮ, ᱚᱱᱟ ᱦᱩᱭᱟᱜ ᱢᱟ ᱪᱟᱵᱟ ᱟᱠᱟᱱᱟ, ᱱᱤᱱᱟᱹᱜ ᱠᱷᱚᱱ ᱫᱚ ᱟᱞᱚ ᱦᱩᱭᱩᱜ ᱢᱟ, ᱤᱧ ᱫᱚ ᱚᱱᱟᱧ ᱠᱷᱚᱡᱽ ᱠᱟᱱᱟ᱾ ᱚᱱᱟ ᱠᱟᱹᱴᱤᱡ ᱟᱵᱚ ᱢᱟᱹᱡᱷᱤ ᱠᱚᱵᱚᱱ ᱵᱟᱲᱟᱭ ᱧᱚᱜ ᱦᱚᱪᱚ ᱠᱚ ᱠᱷᱟᱱ ᱟᱹᱰᱤ ᱱᱟᱯᱟᱭᱚᱜᱼᱟ᱾ ᱪᱤᱠᱟᱹᱛᱮ ᱱᱤᱛᱚᱜ ᱪᱟᱹᱞᱩᱜ ᱠᱟᱱ ᱜᱮᱭᱟ, ᱵᱟᱠᱷᱟᱱ ᱯᱚᱫᱚᱵᱤ ᱦᱚᱸ ᱱᱩᱠᱩ ᱫᱚᱠᱚ ᱦᱟᱛᱟᱣ ᱫᱟᱲᱮᱭᱟᱜ ᱜᱮᱭᱟ, ᱵᱟᱝᱠᱷᱟᱱ ᱟᱵᱚᱣᱟᱜ ᱱᱚᱣᱟ ᱛᱟᱵᱚ ᱵᱟᱭ ᱞᱟᱦᱟ ᱫᱟᱲᱮᱭᱟᱜᱼᱟ ᱥᱚᱢᱟᱡᱽ ᱥᱟᱶᱛᱟ᱾ ᱤᱧ ᱫᱚ ᱚᱱᱟᱧ ᱠᱷᱚᱡᱚᱜ ᱠᱟᱱᱟ᱾ ᱪᱤᱠᱟᱹᱛᱮ ᱩᱱᱠᱩ ᱫᱚ ᱢᱟᱲᱟᱝ ᱵᱟᱠᱚ ᱵᱟᱲᱟᱭᱟ, ᱚᱱᱟ ᱢᱟ ᱢᱟᱲᱟᱝ ᱨᱮᱠᱚ ᱪᱟᱵᱟ ᱟᱠᱟᱫᱼᱟ᱾ ᱟᱨ ᱱᱤᱛᱚᱜ ᱵᱚᱱ ᱢᱮᱱᱟ, ᱟᱢ ᱫᱚᱢ ᱦᱟᱱᱠᱟᱱ ᱜᱮᱭᱟ, ᱱᱷᱟᱝᱠᱟᱱ ᱜᱮᱭᱟ, ᱪᱤᱠᱟᱹᱛᱮ ᱚᱱᱠᱟ ᱦᱚᱸᱵᱚᱱ ᱢᱮᱛᱟ ᱠᱚ ᱠᱟᱱᱟ᱾ ᱤᱧ ᱚᱱᱟ ᱠᱟᱹᱴᱤᱡ ᱪᱮᱫ ᱞᱮᱠᱟ ᱨᱮᱵᱚᱱ ᱪᱮᱦᱨᱟᱭᱟ, ᱚᱱᱟᱜᱮ ᱤᱧ ᱫᱚ ᱡᱚᱛᱚ ᱠᱷᱚᱱ ᱱᱟᱯᱟᱭ᱾ ᱟᱹᱞᱤᱧᱟᱜ ᱧᱩᱛᱩᱢ ᱫᱚ, ᱡᱚᱛᱚ ᱠᱚᱜᱮ ᱡᱚᱦᱟᱨ, ᱥᱟᱶᱛᱟ ᱥᱟᱜᱟᱲ ᱤᱭᱩᱴᱤᱭᱩᱵ ᱨᱮ᱾ ᱟᱹᱞᱤᱧᱟᱜ ᱧᱩᱛᱩᱢ ᱫᱚ ᱢᱤᱥᱴᱟᱨ ᱵᱷᱤᱢᱟ ᱥᱚᱨᱮᱱ, ᱟᱹᱛᱩ ᱛᱟᱹᱞᱤᱧ ᱢᱟᱨᱟᱝ ᱵᱮᱞᱯᱟᱦᱟᱲᱤ, ᱵᱞᱚᱠ ᱵᱤᱡᱮᱛᱟᱲᱟ᱾ ᱟᱪᱪᱷᱟ, ᱟᱹᱵᱤᱱ ᱫᱚ ᱢᱟᱹᱡᱷᱤ ᱠᱟᱱᱟ ᱪᱮ ᱵᱤᱱ ᱪᱤᱞᱤ ᱠᱟᱱᱟ ᱵᱤᱱ? ᱟᱹᱞᱤᱧ ᱫᱚ ᱟᱹᱛᱩ ᱨᱮᱱ ᱢᱟᱨᱟᱝ ᱢᱟᱹᱡᱷᱤ ᱠᱟᱱᱟᱞᱤᱧ᱾ ᱦᱚᱸ, ᱟᱹᱰᱤ ᱟᱹᱰᱤ ᱥᱟᱹᱜᱩᱱ ᱫᱟᱨᱟᱢ᱾ ᱛᱚᱵᱮ ᱟᱵᱚ ᱡᱟᱦᱟᱸ ᱡᱮ ᱧᱮᱞᱚᱜ ᱠᱟᱱᱟ ᱫᱤᱥᱚᱢ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱮᱛᱟᱱ ᱨᱮ ᱟᱹᱰᱤ ᱜᱟᱱ ᱜᱮ ᱦᱤᱴᱟᱹᱝ ᱪᱟᱲᱟᱝ ᱟᱠᱟᱱᱟ, ᱤᱱᱟᱹᱠᱷᱟᱱ ᱟᱹᱵᱤᱱᱟᱜ ᱩᱭᱦᱟᱹᱨ ᱛᱮ ᱪᱮᱫ ᱵᱤᱱ ᱞᱟᱹᱭᱟ ᱡᱮ ᱚᱠᱟ ᱞᱮᱠᱟᱛᱮ ᱠᱷᱟᱱ ᱟᱹᱫᱤᱵᱟᱹᱥᱤ ᱥᱟᱶᱛᱟ ᱥᱮᱪᱮᱫ ᱡᱩᱢᱤᱫ ᱦᱩᱭ ᱫᱟᱲᱮᱭᱟᱜᱼᱟ? ᱟᱨᱦᱚᱸ ᱡᱟᱦᱟᱸ ᱛᱤᱱᱟᱹᱝ ᱡᱩᱢᱤᱫ ᱟᱠᱟᱱᱟ, ᱟᱨᱦᱚᱸ ᱚᱱᱟ ᱠᱷᱚᱱᱟᱜ ᱵᱟᱹᱲᱛᱤ ᱛᱮ ᱵᱟᱹᱲᱛᱤ ᱟᱵᱚ ᱵᱚ ᱡᱩᱢᱤᱫ ᱫᱟᱲᱮᱭᱟᱜᱼᱟ᱾ ᱟᱵᱚ ᱡᱩᱢᱤᱫ ᱨᱮᱭᱟᱜ, ᱡᱩᱢᱤᱫ ᱢᱟ ᱱᱚᱝᱠᱟ ᱦᱚᱸ ᱢᱮᱱᱟᱜ ᱵᱚᱱ ᱜᱮᱭᱟ, ᱟᱨ ᱠᱟᱹᱴᱤᱡ ᱥᱴᱨᱚᱝ ᱡᱩᱢᱤᱫ ᱦᱩᱭᱩᱜ ᱟᱵᱚᱱᱟ᱾ ᱡᱩᱢᱤᱫ ᱨᱮᱭᱟᱜ ᱯᱨᱚᱵᱞᱮᱢ ᱚᱠᱟᱨᱮ ᱦᱩᱭᱩᱜ ᱠᱟᱱᱟ? ᱡᱩᱢᱤᱫ ᱨᱮᱭᱟᱜ ᱯᱨᱚᱵᱞᱮᱢ ᱱᱚᱰᱮ ᱦᱩᱭᱩᱜ ᱠᱟᱱᱟ ᱡᱮ ᱢᱟᱲᱟᱝ ᱦᱟᱯᱮᱢ ᱦᱚᱲ ᱯᱨᱤᱵᱷᱤᱭᱟᱥ ᱠᱚ ᱩᱭᱦᱟᱹᱨᱟ, ᱯᱟᱥᱴ, ᱦᱟᱹᱱᱤ ᱱᱟᱠᱟ ᱞᱮᱜᱼᱟ, ᱱᱟᱹᱭ ᱱᱟᱠᱟ ᱞᱮᱜᱼᱟ, ᱚᱱᱟ ᱠᱚᱫᱚ ᱟᱹᱰᱤ ᱜᱟᱱ ᱵᱟᱝ ᱩᱭᱦᱟᱹᱨ ᱠᱟᱛᱮ ᱱᱤᱛᱚᱜ ᱯᱨᱮᱡᱮᱱᱴ ᱠᱷᱚᱱ ᱯᱷᱤᱭᱩᱪᱟᱨ ᱦᱟᱹᱵᱤᱡ ᱡᱟᱦᱟᱸ ᱵᱮᱥᱴ ᱠᱷᱚᱱ ᱵᱮᱥᱴ ᱚᱱᱟ ᱵᱚ ᱞᱟᱹᱜᱩᱭᱟ ᱟᱨ ᱚᱱᱟ ᱵᱚ ᱪᱮᱠᱟ ᱦᱚᱪᱚ ᱠᱚᱣᱟ᱾ ᱮᱵᱟᱣᱩᱴ ᱮᱡᱩᱠᱮᱥᱚᱱ ᱨᱮ ᱦᱳᱠ, ᱮᱵᱟᱣᱩᱴ ᱟᱵᱚᱣᱟᱜ ᱡᱟᱦᱟᱸ ᱛᱤᱱᱟᱹᱜ ᱜᱮ ᱢᱮᱱᱟᱜᱼᱟ ᱵᱮᱥᱤᱠ ᱯᱷᱮᱢᱤᱞᱤ ᱪᱮᱛᱟᱱ ᱨᱮ ᱦᱳᱠ, ᱡᱚᱛᱚ ᱡᱟᱦᱟᱸ ᱵᱮᱥᱴ ᱠᱷᱚᱱ ᱵᱮᱥᱴ ᱥᱴᱨᱚᱝᱞᱤ ᱡᱟᱦᱟᱸ ᱵᱚ ᱪᱮᱠᱟ ᱫᱟᱲᱮᱭᱟᱜᱼᱟ ᱚᱱᱟ ᱵᱚ ᱪᱮᱠᱟᱭᱟ᱾ ᱡᱚᱛᱚ ᱤᱭᱩᱱᱤᱭᱚᱱ ᱢᱮᱥᱟ ᱠᱟᱛᱮ ᱡᱟᱦᱟᱸ ᱯᱷᱤᱭᱩᱪᱟᱨ ᱨᱮᱭᱟᱜ ᱵᱮᱥᱴ ᱠᱷᱚᱱ ᱵᱮᱥᱴ ᱵᱚ ᱪᱮᱠᱟ ᱫᱟᱲᱮᱭᱟᱜᱼᱟ ᱚᱱᱟ ᱟᱵᱚ ᱵᱚ ᱤᱢᱯᱞᱤᱢᱮᱱᱴᱟ ᱱᱚᱰᱮ ᱟᱵᱚ ᱥᱳᱥᱟᱭᱴᱤ ᱨᱮ᱾ ᱟᱪᱪᱷᱟ ᱜᱚᱢᱠᱮ, ᱟᱹᱵᱤᱱ ᱫᱚ ᱱᱚᱝᱠᱟᱱ ᱠᱟᱛᱷᱟ ᱵᱤᱱ ᱞᱟᱹᱭᱮᱫᱼᱟ, ᱟᱢ ᱢᱟᱲᱟᱝ, ᱟᱢ ᱡᱩᱫᱤ ᱥᱮᱬᱟᱢ ᱞᱟᱹᱭᱮᱫ ᱠᱷᱟᱱ ᱫᱚ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱜ ᱮᱢ ᱢᱮᱱᱮᱫ ᱠᱷᱟᱱ ᱫᱚ ᱚᱞ ᱢᱟᱲᱟᱝ ᱥᱮᱬᱟᱭ ᱛᱟᱢ, ᱱᱚᱝᱠᱟᱱ ᱠᱟᱛᱷᱟ ᱵᱤᱱ ᱞᱟᱹᱭᱮᱫᱼᱟ ᱛᱚ? ᱭᱮᱥ, ᱱᱚᱝᱠᱟᱱ ᱠᱟᱛᱷᱟ ᱞᱤᱧ ᱢᱮᱱᱟ᱾ ᱯᱟᱹᱨᱥᱤ ᱢᱟᱲᱟᱝ ᱱᱤᱡᱮ ᱡᱩᱫᱤ ᱥᱴᱨᱚᱝ ᱦᱩᱭᱩᱜ ᱠᱟᱱ ᱠᱷᱟᱱ, ᱱᱤᱡᱮᱨ ᱯᱟᱹᱨᱥᱤ ᱱᱤᱦᱟᱹᱛ ᱥᱴᱨᱚᱝ ᱫᱚᱨᱠᱟᱨ, ᱮᱱᱮᱱᱟᱝ ᱟᱵᱚ ᱯᱷᱤᱭᱩᱪᱟᱨ ᱵᱚ ᱥᱴᱨᱚᱝ ᱫᱟᱲᱮᱭᱟᱜᱼᱟ᱾ ᱚᱱᱟ ᱥᱟᱶᱛᱮ ᱟᱵᱚ ᱡᱟᱦᱟᱸ ᱛᱤᱱᱟᱹᱜ ᱢᱮᱱᱟᱜ ᱜᱮ, CBSE board ᱦᱮᱣ ᱠᱤ ICSE board ᱦᱮᱣ, ᱚᱱᱟ ᱠᱚᱦᱚᱸ ᱡᱚᱛᱚ ᱥᱴᱨᱚᱝ ᱫᱚᱨᱠᱟᱨ, ᱮᱱᱮᱱᱟᱝ ᱟᱵᱚ ᱫᱚ ᱢᱟᱲᱟᱝ ᱥᱮᱱ ᱵᱚ ᱞᱟᱦᱟ ᱫᱟᱲᱮᱭᱟᱜᱼᱟ᱾ ᱜᱚᱢᱠᱮ, ᱟᱹᱵᱤᱱ ᱴᱷᱮᱱ ᱟᱹᱰᱤ ᱢᱟᱨᱟᱝ ᱠᱩᱠᱞᱤ ᱢᱤᱫᱴᱟᱝ ᱛᱟᱦᱮᱱ ᱠᱟᱱᱟ ᱡᱮ ᱵᱟᱝᱟ ᱵᱷᱟᱨᱚᱛ ᱫᱤᱥᱚᱢ ᱥᱟᱫᱷᱤᱱ ᱢᱟᱲᱟᱝ ᱨᱮ, ᱵᱷᱟᱨᱚᱛ ᱫᱤᱥᱚᱢ ᱥᱟᱫᱷᱤᱱ ᱢᱟᱲᱟᱝ ᱨᱮ ᱡᱟᱦᱟᱸ ᱪᱮ ᱟᱹᱫᱤᱵᱟᱹᱥᱤ ᱠᱚ ᱢᱤᱫ ᱴᱷᱮᱱ ᱜᱮᱠᱚ ᱛᱟᱦᱮᱸ ᱠᱟᱱᱟ, ᱟᱹᱫᱤᱵᱟᱹᱥᱤ ᱢᱮᱱ ᱞᱮᱠᱷᱟᱱ ᱫᱚ ᱥᱟᱱᱛᱟᱲ, ᱞᱟᱲᱠᱟ, ᱢᱟᱦᱞᱮ, ᱢᱩᱰᱟᱹ, ᱩᱨᱟᱹᱝ, ᱦᱚ, ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱨᱦᱚᱸ ᱟᱹᱰᱤᱜᱟᱱ ᱟᱭᱢᱟ ᱟᱹᱫᱤᱵᱟᱹᱥᱤ ᱠᱚ ᱢᱮᱱᱟᱜ ᱠᱚᱣᱟ᱾ ᱡᱚᱭᱯᱟᱞ ᱥᱤᱝ ᱢᱩᱱᱰᱟ ᱜᱚᱢᱠᱮ ᱛᱤᱠᱤᱱ ᱠᱤᱱ ᱛᱟᱦᱮᱸ ᱞᱮᱱ ᱚᱢᱚᱞ ᱨᱮ, ᱟᱨ ᱵᱟᱝᱠᱷᱟᱱ ᱵᱤᱨᱥᱟ ᱢᱩᱱᱰᱟ ᱛᱤᱠᱤᱱ ᱠᱤᱱ ᱛᱟᱦᱮᱸ ᱞᱮᱱ ᱚᱢᱚᱞ ᱨᱮ ᱟᱹᱫᱤᱵᱟᱹᱥᱤ ᱠᱚ ᱢᱤᱫ ᱴᱷᱮᱱ ᱜᱮᱠᱚ ᱛᱟᱦᱮᱸ ᱠᱟᱱᱟ᱾ ᱱᱤᱛᱚᱜ ᱡᱟᱦᱟᱸ ᱡᱮ ᱧᱮᱞᱚᱜ ᱠᱟᱱᱟ, ᱱᱤᱛᱚᱜᱟᱜ ᱥᱤᱪᱩᱭᱮᱥᱚᱱ ᱨᱮ, ᱡᱮ ᱵᱟᱝᱟ ᱟᱹᱫᱤᱵᱟᱹᱥᱤ ᱥᱟᱱᱛᱟᱲ, ᱞᱟᱲᱠᱟ, ᱢᱟᱦᱞᱮ, ᱢᱩᱰᱟᱹ, ᱱᱩᱠᱩ ᱠᱚ ᱵᱷᱮᱜᱮᱫᱚᱜ ᱠᱟᱱᱟ᱾ ᱱᱩᱠᱩ ᱚᱠᱟ ᱞᱮᱠᱟ ᱨᱮᱠᱚ ᱵᱷᱮᱜᱮᱫᱚᱜ ᱠᱟᱱᱟ? ᱡᱮ ᱵᱟᱝᱟ ᱚᱱᱟ ᱯᱟᱹᱲᱭᱟᱹ ᱨᱮᱢᱟ ᱩᱱ ᱥᱚᱢᱚᱭ ᱡᱚᱭᱯᱟᱞ ᱥᱤᱝ ᱢᱩᱱᱰᱟ ᱯᱨᱚᱛᱷᱚᱢ ᱟᱹᱫᱤᱵᱟᱹᱥᱤ ᱚᱠᱥᱯᱷᱳᱨᱰ ᱤᱭᱩᱱᱤᱵᱷᱟᱨᱥᱤᱴᱤ ᱥᱴᱩᱰᱮᱱᱴ ᱠᱟᱱᱟᱭ᱾ ᱵᱤᱨᱥᱟ ᱢᱩᱱᱰᱟ ᱢᱤᱫᱴᱟᱝ ᱩᱱᱟᱹᱝ ᱢᱟᱨᱟᱝ ᱯᱷᱨᱤᱰᱚᱢ ᱯᱷᱟᱭᱴᱟᱨ ᱠᱟᱱᱟᱭ, ᱵᱷᱚᱜᱚᱵᱟᱱ ᱵᱤᱨᱥᱟ ᱢᱩᱱᱰᱟ ᱢᱮᱱᱛᱮ ᱵᱚ ᱢᱮᱛᱟᱭ ᱠᱟᱱᱟ᱾ ᱩᱱ ᱥᱚᱢᱚᱭ ᱟᱵᱚ ᱥᱟᱱᱛᱟᱲ, ᱞᱟᱲᱠᱟ, ᱢᱟᱦᱞᱮ, ᱢᱩᱰᱟᱹ ᱡᱩᱢᱤᱫ ᱜᱮᱵᱚ ᱛᱟᱦᱮᱸ ᱠᱟᱱᱟ᱾ ᱱᱤᱛᱚᱜ ᱚᱠᱟ ᱥᱮᱫᱟᱜ ᱦᱚᱭ ᱦᱤᱸᱥᱤᱫ ᱦᱤᱡᱩᱜ ᱠᱟᱱᱛᱮ ᱟᱵᱚ ᱪᱮᱛᱟᱱ ᱨᱮ ᱡᱮ ᱵᱟᱝᱟ ᱟᱹᱫᱤᱵᱟᱹᱥᱤ ᱠᱚᱵᱚ ᱵᱷᱮᱜᱮᱫᱚᱜ ᱠᱟᱱᱟ, ᱟᱹᱵᱤᱱ ᱪᱮᱫ ᱵᱤᱱ ᱞᱟᱹᱭᱟ? ᱱᱚᱣᱟ ᱨᱮᱭᱟᱜ ᱫᱚ ᱦᱩᱭᱩᱜ ᱠᱟᱱᱟ ᱱᱤᱱᱟᱹᱜ ᱠᱷᱟᱹᱞᱤ ᱵᱮᱥᱤᱠ ᱪᱤᱡᱽ, ᱟᱵᱚᱨᱮᱱ ᱡᱟᱦᱟᱸ ᱯᱷᱨᱤᱰᱚᱢ ᱯᱷᱟᱭᱴᱟᱨ ᱠᱚ ᱛᱟᱦᱮᱸ ᱠᱟᱱᱟ, ᱩᱱᱠᱩ ᱨᱮᱥᱯᱮᱠᱴ ᱵᱟᱵᱚ ᱮᱢ ᱫᱟᱲᱮᱭᱟᱠᱚ ᱠᱟᱱᱟ, ᱩᱱᱠᱩᱣᱟᱜ ᱚᱴᱳᱵᱟᱭᱳᱜᱨᱟᱯᱷᱤ ᱵᱟᱵᱚ ᱵᱟᱰᱟᱭ ᱠᱟᱱᱟ, ᱩᱱᱠᱩ ᱵᱤᱥᱚᱭ ᱟᱵᱚ ᱪᱮᱫ ᱵᱟᱵᱚ ᱵᱟᱰᱟᱭ ᱠᱟᱱᱟ᱾ ᱦᱟᱨ ᱴᱟᱭᱤᱢ ᱵᱮᱥᱤᱠ ᱡᱟᱦᱟᱸᱭ ᱰᱨᱤᱝᱠᱥ ᱠᱮᱜᱼᱟ, ᱦᱟᱨ ᱴᱟᱭᱤᱢ ᱮ ᱵᱷᱟᱹᱵᱤᱭᱟ, "ᱤᱧ ᱠᱷᱚᱱ ᱚᱠᱚᱭ, ᱤᱧ ᱜᱮ ᱡᱚᱛᱚᱧ ᱵᱟᱲᱟᱭᱟ᱾" ᱱᱚᱝᱠᱟ ᱠᱚ ᱵᱷᱟᱹᱵᱤᱜ ᱠᱟᱱᱟ ᱡᱮ I am always be right᱾ ᱚᱱᱟ ᱫᱚ ᱵᱟᱝ᱾ ᱡᱩᱫᱤ ᱱᱤᱛᱚᱜ ᱦᱟᱹᱵᱤᱡ ᱦᱚᱸ ᱟᱵᱚ ᱩᱱᱟᱹᱜ ᱥᱴᱨᱚᱝ ᱥᱟᱱᱟᱭᱮᱫ ᱵᱚᱱ ᱠᱷᱟᱱ, ᱟᱵᱚᱨᱮᱱ ᱡᱟᱦᱟᱸ ᱛᱤᱱᱟᱹᱜ ᱯᱟᱥᱴ ᱨᱮᱠᱚ ᱪᱮᱠᱟ ᱟᱠᱟᱫ ᱵᱮᱥ ᱵᱮᱥ ᱜᱚᱢᱠᱮ ᱛᱟᱵᱚᱱ, ᱩᱱᱠᱩ ᱵᱤᱥᱚᱭ ᱟᱵᱚ ᱵᱟᱲᱟᱭ ᱫᱚᱨᱠᱟᱨ᱾ ᱚᱱᱟ ᱤᱢᱯᱞᱤᱢᱮᱱᱴ ᱠᱟᱛᱮ ᱯᱷᱤᱭᱩᱪᱟᱨ ᱨᱮᱦᱚᱸ ᱚᱱᱟ ᱵᱚ ᱞᱟᱹᱜᱩᱭᱟ ᱢᱮᱱᱛᱮ, ᱮᱱᱠᱷᱟᱱ ᱵᱮᱥᱴ ᱠᱷᱚᱱ ᱵᱮᱥᱴ ᱵᱚ ᱪᱮᱠᱟ ᱫᱟᱲᱮᱭᱟᱜᱼᱟ᱾ ᱱᱤᱛᱚᱜ ᱯᱨᱚᱵᱞᱮᱢ ᱚᱠᱟᱨᱮ ᱠᱨᱤᱭᱮᱴᱚᱜ ᱠᱟᱱᱟ, ᱟᱹᱞᱤᱧ ᱞᱤᱧ ᱴᱷᱤᱠᱟᱹ ᱫᱟᱲᱮᱭᱟᱜ ᱠᱟᱱᱟ᱾ ᱯᱨᱚᱵᱞᱮᱢ ᱱᱚᱰᱮ ᱠᱨᱤᱭᱮᱴᱚᱜ ᱠᱟᱱᱟ ᱪᱮ, ᱡᱟᱥᱴ ᱢᱤᱫᱴᱟᱝ ᱟᱱᱮᱰᱩᱠᱮᱥᱚᱱ ᱯᱷᱮᱞᱳ, ᱪᱮᱫ ᱦᱚᱸ ᱯᱟᱨᱯᱷᱮᱠᱴ ᱵᱟᱭ ᱵᱟᱲᱟᱭ ᱠᱟᱱᱟ᱾ ᱩᱱᱤ ᱤᱛᱤᱦᱟᱥᱮ ᱞᱟᱹᱭᱟ, ᱦᱟᱹᱱᱤ ᱱᱟᱠᱟ ᱠᱮᱜᱼᱟᱭ, ᱱᱟᱣᱟ ᱱᱟᱠᱟ ᱠᱮᱜᱼᱟᱭ, ᱮᱠᱡᱮᱠᱴᱞᱤ ᱡᱟᱦᱟᱸᱭ ᱵᱟᱭ ᱵᱟᱲᱟᱭᱟ, ᱢᱟᱱᱮ ᱦᱚᱲᱟᱜ ᱢᱚᱱ ᱨᱮ ᱢᱤᱫᱴᱟᱝ ᱡᱟᱦᱟᱱᱟᱜ ᱴᱷᱚᱥ ᱮ ᱯᱚᱧᱪᱟ ᱤᱭᱟᱹ ᱥᱮᱴᱮᱨ ᱫᱟᱲᱮᱭᱟᱜ ᱠᱟᱱᱟ, ᱢᱟᱱᱮ ᱮᱠᱡᱮᱠᱴᱞᱤ ᱢᱮᱴᱟᱨ ᱡᱟᱦᱟᱸ ᱵᱟᱝᱟ, ᱚᱱᱟ ᱩᱱᱤ ᱞᱟᱹᱭ ᱟᱠᱚ ᱠᱟᱱᱟ᱾ ᱦᱚᱲ ᱚᱱᱟ ᱮᱠᱥᱮᱯᱴ ᱠᱟᱛᱮᱫ ᱦᱚᱲ ᱢᱤᱫᱴᱟᱝ ᱠᱚ ᱠᱚᱱᱯᱷᱤᱭᱩᱡᱚᱜ ᱠᱟᱱᱟ, ᱪᱮᱫ ᱠᱚ ᱪᱮᱠᱟᱭᱟ ᱢᱮᱱᱛᱮ᱾ ᱱᱤᱛᱚᱜ ᱦᱟᱹᱵᱤᱡ ᱡᱩᱫᱤ ᱟᱵᱚ ᱡᱟᱦᱟᱸ ᱛᱤᱱᱟᱹᱜ ᱜᱮ ᱯᱨᱤᱵᱷᱤᱭᱟᱥ ᱨᱮᱱ ᱠᱚ ᱛᱟᱦᱮᱸ ᱠᱟᱱᱟ, ᱟᱵᱚᱨᱮᱱ ᱯᱷᱨᱤᱰᱚᱢ ᱯᱷᱟᱭᱴᱟᱨ, ᱱᱤᱛᱚᱜ ᱦᱚᱸ ᱩᱱᱠᱩ ᱡᱩᱫᱤ ᱜᱚᱰ ᱡᱚᱦᱟᱨ ᱠᱟᱛᱮᱫ ᱟᱵᱚ ᱤᱱ ᱯᱷᱤᱭᱩᱪᱟᱨ ᱥᱮᱱ ᱵᱚ ᱟᱥᱟᱭᱟ, ᱵᱮᱥ ᱠᱷᱚᱱ ᱵᱮᱥ ᱵᱚ ᱪᱮᱠᱟ ᱫᱟᱲᱮᱭᱟᱜ ᱠᱟᱱᱟ, ᱵᱮᱥ ᱠᱷᱚᱱ ᱵᱮᱥ ᱵᱚ ᱪᱮᱠᱟ ᱫᱟᱲᱮᱭᱟᱜ ᱠᱟᱱᱟ᱾